ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧᱟᱜ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱞᱮᱜᱮ ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟᱹ ᱱᱤᱞᱢᱚᱱᱤ ᱦᱮᱢᱵᱽᱨᱚᱢ ᱟᱨ ᱵᱟᱥᱚᱱᱛᱤ ᱢᱩᱨᱢᱩ᱾ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱤᱞᱢᱩᱱᱤ ᱦᱮᱢᱵᱽᱨᱚᱢ ᱟᱨ ᱵᱟᱥᱚᱱᱛᱤ ᱢᱩᱨᱢᱩ᱾ ᱢᱤᱫ ᱜᱷᱟᱹᱲᱤᱠ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱽᱨᱚᱢ᱾ ᱵᱷᱟᱨᱚᱛᱤᱭᱚ ᱨᱤᱡᱟᱨᱵᱷ ᱵᱮᱝᱠ ᱫᱚ ᱨᱮᱯᱳ ᱨᱮᱴ 40 ᱵᱮᱥᱤᱥ ᱯᱚᱭᱮᱱᱴ ᱵᱟᱲᱦᱟᱣ ᱠᱟᱛᱮ ᱥᱟᱭᱠᱟᱲᱟ 40.40 ᱦᱤᱸᱥ ᱟᱠᱟᱫᱟᱭ᱾ ᱠᱮᱱᱫᱨᱤᱭᱚ ᱵᱮᱝᱠ ᱨᱮᱱ ᱠᱟᱹᱣᱰᱤ ᱱᱤᱛᱤ ᱱᱮᱭᱟᱢ ᱱᱤᱛᱤ ᱜᱚᱴᱟ ᱠᱚᱢᱤᱴᱤᱣᱟᱜ ᱫᱩᱯᱲᱩᱵ ᱛᱟᱭᱚᱢ ᱟᱨᱵᱤᱟᱭ ᱨᱮᱱ ᱜᱚᱵᱷᱚᱨᱱᱚᱨ ᱢᱟᱱᱚᱛᱟᱱ ᱥᱚᱥᱤᱠᱟᱱᱛᱚ ᱫᱟᱥ ᱠᱷᱚᱵᱚᱨᱤᱭᱟᱹ ᱠᱚᱭ ᱢᱮᱛᱟᱫ ᱠᱚᱣᱟ, ᱫᱤᱥᱚᱢ ᱨᱮ ᱫᱩᱨᱤᱵ ᱠᱚ ᱨᱮᱭᱟᱜ ᱫᱟᱢ ᱵᱟᱲᱦᱟᱣ ᱯᱚᱨᱤᱥᱛᱷᱤᱛᱤ ᱢᱚᱠᱟᱵᱤᱞᱟᱭ ᱞᱟᱹᱜᱤᱫ ᱜᱮ ᱨᱮᱯᱳ ᱨᱮᱴ ᱢᱮᱱᱮᱫ ᱟᱨᱵᱤᱟᱭ ᱡᱟᱦᱟᱸ ᱦᱟᱨ ᱛᱮ ᱵᱮᱝᱠ ᱠᱚ ᱨᱤᱱ ᱮ ᱮᱢᱟᱣᱟᱠᱚᱣᱟ, ᱚᱱᱟ ᱵᱚᱫᱚᱞ ᱨᱮᱭᱟᱜ ᱮ ᱜᱚᱴᱟᱣ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱤᱦᱤᱧ ᱠᱳᱯᱮᱱᱦᱮᱜᱮᱱ ᱨᱮ ᱱᱚᱨᱣᱮ ᱨᱮᱱ ᱢᱟᱨᱟᱝ ᱢᱚᱱᱛᱨᱤ ᱢᱟᱱᱚᱛᱟᱱ ᱡᱳᱱᱥ ᱜᱮᱦᱚᱨ ᱥᱛᱚᱨ ᱥᱟᱶ ᱫᱚᱥᱟᱨ ᱵᱷᱟᱨᱚᱛ ᱱᱚᱨᱰᱤᱠ ᱪᱩᱲᱟᱹᱣᱱᱟ ᱦᱮᱞᱢᱮᱞ ᱛᱟᱞᱟᱨᱮ ᱫᱩᱲᱩᱵ ᱧᱟᱯᱟᱢ ᱞᱮᱱᱟ᱾ ᱵᱟᱱᱟᱨ ᱢᱟᱨᱟᱝ ᱢᱚᱱᱛᱨᱤ ᱠᱤᱱ ᱵᱷᱟᱨᱚᱛ ᱟᱨ ᱱᱚᱨᱣᱮ ᱨᱮᱭᱟᱜ ᱵᱟᱨᱯᱩᱠᱷᱤᱭᱟᱹ ᱥᱚᱢᱯᱚᱠ ᱛᱟᱱᱟᱪ ᱛᱚᱞᱟᱥ ᱟᱨ ᱫᱟᱨᱟᱠᱟᱱ ᱫᱤᱱ ᱨᱮ ᱜᱚᱲᱚ ᱜᱚᱯᱚᱲᱚ ᱵᱟᱲᱦᱟᱣ ᱵᱟᱵᱚᱫ ᱨᱮᱠᱤᱱ ᱜᱟᱞᱢᱟᱨᱟᱣ ᱟᱠᱟᱫᱟ᱾ ᱨᱟᱥᱴᱨᱚᱯᱚᱛᱤ ᱢᱟᱱᱚᱛᱟᱱ ᱨᱟᱢᱱᱟᱛᱷ ᱠᱳᱵᱤᱱᱫ ᱫᱚ ᱩᱛᱛᱚᱨ ᱯᱩᱨᱩᱵᱟᱦᱤ ᱮᱞᱟᱠᱟ ᱨᱮ ᱱᱤᱨᱟᱹᱭ ᱵᱟᱹᱡᱟᱹᱭ ᱟᱨ ᱞᱚᱜᱚᱱ ᱩᱛᱱᱟᱹᱣ ᱯᱟᱦᱴᱟ ᱨᱮ ᱠᱮᱱᱫᱨᱚ ᱟᱨ ᱯᱚᱱᱚᱛ ᱥᱚᱨᱠᱟᱨᱟᱜ ᱫᱮᱱᱮᱵᱟᱱᱟᱨ ᱠᱩᱨᱩᱢᱩᱴᱩᱭ ᱥᱟᱨᱦᱟᱣ ᱟᱠᱟᱫᱟ᱾ ᱟᱥᱟᱢ ᱨᱮᱭᱟᱜ ᱛᱟᱢᱩᱞᱯᱩᱨ ᱡᱤᱞᱟᱹ ᱨᱮ ᱵᱳᱰᱳ ᱥᱟᱦᱤᱛᱭᱚ ᱥᱚᱵᱷᱟ ᱨᱮᱭᱟᱜ 61 ᱟᱱᱟᱜ ᱢᱩᱱᱩᱪᱟᱹᱫ ᱟᱠᱷᱲᱟ ᱨᱮ ᱩᱱᱤ ᱫᱚ ᱵᱷᱟᱥᱚᱱ ᱮ ᱮᱢᱮᱫ ᱠᱟᱱ ᱛᱟᱦᱮᱱᱟ᱾ ᱩᱱᱤ ᱫᱚᱭ ᱢᱮᱱ ᱠᱮᱫᱟ, ᱯᱟᱹᱨᱥᱤ ᱟᱨ ᱥᱟᱦᱤᱛᱭᱚ ᱦᱚᱲ ᱮ ᱠᱤᱥᱟᱹᱬ ᱠᱚᱣᱟ᱾ ᱩᱱᱤ ᱫᱚ ᱵᱳᱰᱳ ᱯᱟᱹᱨᱥᱤ ᱨᱮᱭᱟᱜ ᱞᱟᱦᱟᱱᱛᱤ ᱟᱨ ᱯᱨᱚᱪᱟᱨ ᱞᱟᱹᱜᱤᱫ ᱵᱳᱰᱳ ᱥᱟᱦᱤᱛᱭᱚ ᱥᱚᱵᱷᱟ ᱨᱮᱭᱟᱜ ᱮ ᱥᱟᱨᱦᱟᱣ ᱟᱠᱟᱫᱟ᱾ ᱫᱳᱜ ᱫᱟᱨᱟᱢ ᱫᱚᱯᱛᱚᱨ ᱱᱮᱥ ᱮᱯᱨᱤᱞ ᱪᱟᱸᱫᱚ ᱨᱮ ᱯᱮᱱᱥᱚᱱ ᱨᱮᱭᱟᱜ ᱴᱟᱠᱟ ᱵᱟᱝ ᱮᱢ ᱟᱠᱟᱫ ᱵᱟᱵᱚᱫ ᱨᱮ ᱯᱷᱟᱭᱞᱟᱣ ᱛᱮᱭ ᱞᱟᱹᱭ ᱥᱚᱫᱚᱨ ᱟᱠᱟᱫᱟ᱾ ᱫᱚᱯᱛᱚᱨ ᱨᱮᱭᱟᱜ ᱢᱤᱫᱴᱮᱱ ᱵᱟᱭᱟᱱ ᱨᱮ ᱞᱟᱹᱭ ᱟᱠᱟᱱᱟ, ᱚᱱᱟ ᱪᱟᱸᱫᱚ ᱨᱮᱭᱟᱜ ᱯᱮᱱᱥᱚᱱ ᱠᱟᱜᱚᱡᱽ ᱵᱮᱱᱟᱣ ᱚᱠᱛᱮ ᱧᱮᱞ ᱮᱱᱟ ᱯᱨᱟᱭ 3,30,000 ᱯᱮᱱᱥᱚᱱ ᱵᱷᱳᱜᱤ ᱠᱚᱣᱟᱜ ᱵᱟᱹᱪᱷᱨᱤ ᱦᱤᱥᱟᱹᱵ ᱵᱟᱠᱚ ᱟᱯᱰᱮᱴ ᱟᱠᱟᱫ ᱛᱟᱠᱚᱣᱟ᱾ ᱥᱟᱶ ᱥᱟᱶᱛᱮ ᱯᱮᱱᱥᱚᱱ ᱮᱢᱚᱜ ᱵᱮᱝᱠ ᱠᱚ ᱚᱱᱟ ᱞᱤᱥᱴ ᱟᱯᱰᱮᱴ ᱞᱟᱹᱜᱤᱫ ᱢᱮᱛᱟᱣᱟᱫ ᱠᱚᱣᱟ᱾ 25 ᱮᱯᱨᱤᱞ ᱢᱩᱫᱽᱨᱮ ᱯᱮᱱᱥᱚᱱ ᱵᱷᱳᱜᱤ ᱠᱚᱣᱟᱜ ᱱᱚᱛᱷᱤ ᱟᱯᱰᱮᱴ ᱠᱟᱛᱮ ᱯᱮᱱᱥᱚᱱ ᱞᱟᱹᱜᱤᱫ ᱵᱮᱵᱚᱥᱛᱷᱟᱣᱟᱫ ᱠᱚᱣᱟ᱾ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ ᱵᱮᱝᱜᱟᱞᱩᱨᱩ ᱨᱮ ᱱᱮᱥᱱᱟᱞ ᱤᱱᱴᱮᱞᱤᱡᱮᱱᱥ ᱜᱨᱤᱰ ᱢᱮᱱᱮᱫ ᱱᱮᱴ ᱜᱨᱤᱰ ᱵᱟᱠᱷᱳᱞ ᱨᱮᱭᱟᱜ ᱮ ᱩᱰᱷᱟᱹᱣ ᱟᱠᱟᱫᱟ᱾ ᱦᱚᱞᱟᱱᱚᱜ ᱱᱚᱣᱟ ᱥᱟᱯᱲᱟᱣ ᱟᱠᱷᱲᱟ ᱨᱮ ᱩᱱᱤ ᱫᱚᱭ ᱢᱮᱱ ᱠᱮᱫᱟ, ᱟᱸᱜᱤᱵᱷᱟᱨ ᱟᱛᱟᱝ ᱨᱮᱭᱟᱜ ᱯᱟᱹᱦᱤᱞ ᱫᱤᱱ ᱠᱷᱚᱱ ᱱᱚᱨᱮᱱᱫᱨᱚ ᱢᱳᱫᱤ ᱥᱚᱨᱠᱟᱨ ᱫᱚ ᱥᱚᱱᱛᱨᱟᱥᱵᱟᱫ ᱡᱟᱸᱜᱮ ᱫᱟᱨᱟᱢ ᱨᱮᱭᱟᱜ ᱱᱤᱛᱤᱭ ᱟᱯᱱᱟᱨ ᱟᱠᱟᱫᱟ᱾ ᱢᱟᱱᱚᱛᱟᱱ ᱥᱟᱦ ᱫᱚᱭ ᱢᱮᱱ ᱠᱮᱫᱟ, ᱰᱮᱴᱟ ᱛᱩᱢᱟᱹᱞ ᱜᱟᱶᱛᱟ ᱠᱚ ᱴᱷᱮᱱ ᱠᱷᱚᱱ ᱱᱟᱹᱛᱷᱤ ᱧᱟᱢ ᱞᱟᱹᱜᱤᱫ ᱛᱮ ᱥᱚᱨᱠᱟᱨ ᱫᱚ ᱱᱮᱴ ᱜᱨᱤᱰ ᱫᱚ ᱱᱟᱦᱟᱜ ᱜᱚᱲᱦᱚᱱ ᱟᱨ ᱱᱟᱣᱟ ᱛᱚᱛᱛᱷᱚ ᱛᱟᱠᱱᱤᱠᱤ ᱯᱞᱟᱴᱯᱷᱚᱨᱢ ᱞᱮᱠᱟᱛᱮ ᱠᱟᱹᱢᱤ ᱨᱮᱭᱟᱜ ᱟᱸᱜᱤᱵᱷᱟᱨ ᱮ ᱮᱢ ᱟᱠᱟᱣᱫᱮᱭᱟ᱾ ᱫᱤᱥᱚᱢ ᱨᱮ ᱫᱤᱱᱟᱹᱢ ᱠᱚᱨᱳᱱᱟ ᱩᱱᱩᱪᱟᱹᱲ ᱟᱨ ᱜᱩᱡᱩᱜ ᱵᱟᱱᱟᱨ ᱜᱮ ᱵᱟᱹᱲᱛᱤ ᱟᱠᱟᱱᱟ ᱛᱮᱦᱮᱧ᱾ ᱦᱚᱲᱢᱚ ᱥᱟᱶᱟᱨ ᱫᱚᱯᱛᱚᱨᱟᱜ ᱨᱤᱯᱳᱨᱴ ᱞᱮᱠᱟᱛᱮ, 24 ᱴᱟᱲᱟᱝ ᱨᱮ 3205 ᱡᱚᱱᱟ ᱠᱚᱨᱳᱱᱟ ᱨᱮᱠᱚ ᱯᱟᱲᱟᱣ ᱟᱠᱟᱱᱟ᱾ ᱱᱤᱭᱟᱹ ᱚᱠᱛᱮ ᱨᱮ 2802 ᱡᱚᱱᱟ ᱱᱚᱣᱟ ᱨᱩᱣᱟᱹ ᱠᱷᱚᱱ ᱠᱚ ᱪᱮᱴᱷᱟᱣ ᱟᱠᱟᱱᱟ᱾ ᱜᱚᱡ ᱟᱠᱟᱱᱟ ᱠᱚ 31 ᱡᱚᱱᱟ᱾ ᱱᱤᱛ ᱦᱟᱹᱵᱤᱡ ᱛᱮ 189 ᱠᱟᱨᱳᱲ 48 ᱞᱟᱠᱷ ᱠᱳᱵᱷᱤᱰ ᱰᱳᱡᱽ ᱠᱚ ᱮᱢ ᱟᱠᱟᱣᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱛᱟᱭᱚᱢ ᱫᱟᱨᱟᱢ ᱯᱤᱲᱦᱤ ᱨᱮᱱ ᱠᱚᱣᱟᱜ ᱯᱚᱨᱤᱠᱟᱴᱷᱟᱢ ᱵᱮᱱᱟᱣ ᱚᱠᱛᱮ ᱨᱮᱸᱜᱮᱡ ᱠᱷᱚᱱ ᱨᱮᱸᱜᱮᱡ ᱟᱨ ᱱᱟᱪᱟᱨ ᱦᱚᱲ ᱠᱚᱣᱟᱜ ᱟᱸᱥ ᱠᱩᱠᱢᱩ ᱯᱩᱨᱟᱹᱣ ᱨᱮ ᱵᱷᱟᱨᱚᱛ ᱫᱚᱭ ᱨᱤᱠᱷᱤᱲ ᱢᱩᱨᱠᱷᱟᱹᱭ ᱢᱮᱱᱟᱭᱟ᱾ ᱯᱚᱨᱤᱠᱟᱴᱷᱟᱢ ᱩᱛᱱᱟᱹᱣ ᱨᱮ ᱦᱚᱲ ᱠᱚᱜᱮ ᱚᱱᱟ ᱯᱟᱱᱛᱷᱟ ᱨᱮ ᱫᱚᱦᱚ ᱠᱚ ᱦᱩᱭᱩᱜᱼᱟ ᱢᱮᱱᱛᱮ ᱵᱷᱟᱨᱚᱛ ᱫᱚᱭ ᱜᱚᱴᱟ ᱩᱨᱤᱡ ᱟᱠᱟᱫᱟ᱾ ᱫᱷᱟᱢᱫᱷᱟᱥᱮᱨ ᱡᱟᱸᱜᱮ ᱫᱟᱨᱟᱢ ᱫᱟᱲᱮᱭᱟᱜ ᱯᱚᱨᱤᱠᱟᱴᱷᱟᱢ ᱵᱟᱵᱚᱛ ᱨᱮ ᱯᱩᱱᱟᱜ ᱡᱟᱹᱱᱤᱛᱤᱭᱟᱹᱨᱤ ᱦᱮᱞᱢᱮᱞ ᱨᱮᱭᱟᱜ ᱩᱱᱩᱰᱷᱟᱹᱣ ᱟᱠᱷᱲᱟ ᱨᱮ ᱢᱟᱨᱟᱝ ᱢᱚᱱᱛᱨᱤ ᱛᱮᱦᱮᱧ ᱢᱤᱫᱴᱮᱱ ᱵᱷᱤᱰᱤᱭᱳ ᱵᱟᱨᱛᱮᱭ ᱮᱢ ᱟᱠᱟᱱᱟ᱾ ᱡᱚᱞ ᱥᱚᱯᱱᱚ ᱯᱟᱱᱛᱷᱟ ᱟᱣᱛᱟᱨᱮ ᱯᱚᱱᱚᱛ ᱨᱮᱱ ᱟᱛᱳ ᱛᱟᱹᱨᱤ ᱜᱷᱟᱨᱚᱸᱡᱽ ᱨᱮᱱ ᱠᱚ ᱯᱷᱟᱹᱨᱭᱟᱹ ᱧᱩᱭ ᱫᱟᱜ ᱥᱟᱶ ᱡᱚᱲᱟᱣ ᱠᱟᱠᱚ ᱨᱮᱭᱟᱜ ᱞᱮᱠᱷᱟ 40 ᱞᱟᱠᱷ ᱮ ᱯᱟᱨᱚᱢ ᱟᱠᱟᱫᱟ᱾ ᱪᱟᱞᱟᱣᱮᱱ ᱪᱟᱸᱫᱚ ᱨᱮ 1,96,000 ᱠᱷᱚᱱ ᱵᱟᱹᱲᱛᱤ ᱚᱲᱟᱜ ᱨᱮ ᱧᱩᱭ ᱫᱟᱜ ᱥᱟᱨᱵᱷᱟᱨ ᱠᱚ ᱮᱢ ᱟᱠᱟᱣᱟᱫ ᱠᱚᱣᱟ ᱢᱮᱱᱛᱮ ᱯᱚᱱᱚᱛ ᱨᱮᱱ ᱫᱤᱥᱩᱣᱟᱹ ᱦᱚᱲᱢᱚ ᱥᱟᱶᱦᱟᱨ ᱠᱟᱹᱨᱤᱜᱚᱞᱤ ᱫᱚᱯᱛᱚᱨ ᱥᱮᱡ ᱠᱷᱚᱱ ᱞᱟᱹᱭ ᱟᱠᱟᱱᱟ᱾ 2020 ᱥᱟᱞ ᱨᱮ ᱡᱚᱞ ᱥᱚᱯᱱᱚ ᱯᱟᱱᱛᱷᱟ ᱨᱮᱭᱟᱜ ᱮᱛᱚᱦᱚᱵ ᱟᱠᱟᱱᱟ᱾ 2024 ᱥᱟᱞ ᱢᱩᱫᱽᱨᱮ ᱯᱚᱱᱚᱛ ᱨᱮᱱ 1 ᱠᱟᱨᱳᱲ 77 ᱞᱟᱠᱷ ᱟᱛᱳ ᱨᱮᱱ ᱜᱷᱟᱨᱚᱸᱡᱤᱭᱟᱹ ᱦᱚᱲ ᱧᱩᱭ ᱫᱟᱜ ᱥᱟᱨᱵᱷᱟᱨ ᱟᱠᱚ ᱞᱟᱹᱜᱤᱫ ᱫᱤᱥᱩᱣᱟᱹ ᱦᱚᱲᱢᱚ ᱥᱟᱶᱦᱟᱨ ᱫᱚᱯᱛᱚᱨ ᱫᱚᱭ ᱠᱟᱹᱢᱤ ᱤᱫᱤᱭᱮᱫ ᱠᱟᱱᱟ᱾ ᱛᱚᱝᱜᱮ ᱵᱟᱹᱪᱷᱨᱤ ᱨᱮᱭᱟᱜ ᱠᱷᱟᱨᱤᱯ ᱢᱩᱨᱥᱩᱢ ᱨᱮ ᱞᱟᱹᱜᱤᱫ ᱯᱚᱱᱚᱛ ᱥᱚᱨᱠᱟᱨ ᱫᱚ ᱠᱮᱱᱫᱨᱚ ᱴᱷᱮᱱ ᱠᱷᱚᱱ 13 ᱢᱮᱴᱨᱤᱠ ᱴᱚᱱ ᱥᱟᱦᱟᱨ ᱠᱷᱚᱛ ᱮ ᱠᱷᱚᱡ ᱟᱠᱟᱫᱟ᱾ ᱪᱟᱞᱟᱣᱮᱱ ᱥᱮᱨᱢᱟ ᱞᱮᱠᱟ ᱱᱮᱥ ᱦᱚᱸ ᱡᱮᱢᱚᱱ ᱥᱟᱦᱟᱨ ᱠᱷᱚᱛ ᱚᱵᱷᱟᱵ ᱛᱮ ᱯᱚᱱᱚᱛ ᱨᱮᱱ ᱪᱟᱹᱥᱤ ᱠᱚ ᱟᱱᱟᱴ ᱨᱮ ᱵᱟᱠᱚ ᱯᱟᱲᱟᱣᱚᱜ, ᱚᱱᱟ ᱞᱟᱹᱜᱤᱫ ᱛᱟᱞᱟᱱ ᱠᱨᱤᱥᱤ ᱢᱚᱱᱛᱨᱤ ᱢᱟᱱᱚᱛᱟᱱ ᱱᱚᱨᱮᱱᱫᱨᱚ ᱥᱤᱝ ᱛᱳᱢᱟᱨ ᱟᱨ ᱥᱟᱨ ᱨᱚᱥᱟᱭᱚᱱ ᱢᱚᱱᱛᱨᱤ ᱢᱟᱱᱚᱛᱟᱱ ᱢᱟᱱᱥᱩᱠᱷ ᱢᱟᱱᱰᱟᱵᱤᱭᱟ ᱥᱟᱶᱛᱮ ᱢᱤᱫᱴᱮᱱ ᱵᱷᱟᱨᱪᱩᱣᱟᱞ ᱫᱩᱯᱲᱩᱵ ᱨᱮ ᱟᱨᱫᱟᱥ ᱟᱠᱟᱱᱟ ᱢᱮᱱᱛᱮ ᱯᱚᱱᱚᱛ ᱨᱮᱱ ᱠᱨᱤᱥᱤ ᱢᱚᱱᱛᱨᱤ ᱢᱟᱱᱚᱛᱟᱱ ᱥᱳᱵᱷᱚᱱ ᱪᱚᱴᱴᱳᱯᱟᱫᱽᱫᱷᱟᱭ ᱮ ᱢᱮᱱ ᱟᱠᱟᱫᱟ᱾ ᱵᱟᱸᱠᱩᱲᱟ ᱨᱮᱭᱟᱜ ᱠᱷᱟᱛᱲᱟ ᱨᱮ ᱢᱮᱱᱟᱜ ᱵᱟᱜᱽᱡᱚᱵᱽᱨᱟ ᱟᱛᱳ ᱨᱮ ᱠᱟᱹᱥᱟᱹᱭ ᱱᱟᱹᱭ ᱨᱮ ᱩᱱᱩᱢ ᱞᱮᱱ ᱦᱚᱲᱟᱜ ᱢᱟᱹᱲᱤ ᱫᱚ ᱛᱮᱦᱮᱧ ᱥᱮᱛᱟᱜ ᱠᱚ ᱧᱟᱢ ᱟᱠᱟᱫ ᱛᱟᱭᱟ᱾ ᱦᱚᱞᱟ ᱛᱤᱠᱤᱱ ᱪᱩᱨᱠᱩ ᱦᱮᱢᱵᱨᱚᱢ ᱧᱩᱛᱩᱢᱟᱱᱤᱡ ᱩᱱᱤ ᱦᱚᱲ ᱫᱚ ᱵᱟᱨ ᱦᱚᱲ ᱥᱚᱸᱜᱮ ᱠᱟᱛᱮ ᱱᱟᱹᱭ ᱨᱮ ᱰᱟᱹᱵᱽᱨᱟᱹᱜ ᱞᱟᱹᱜᱤᱫ ᱮ ᱟᱬᱜᱚ ᱞᱮᱱᱟ᱾ ᱱᱚᱝᱠᱟᱱ ᱚᱠᱛᱮ ᱨᱮ ᱢᱩᱠᱩᱴᱢᱩᱱᱤᱯᱩᱨ ᱵᱟᱸᱫᱽ ᱠᱷᱚᱱ ᱟᱪᱠᱟ ᱜᱮ ᱫᱟᱜ ᱠᱚ ᱟᱲᱟᱜ ᱠᱮᱫ ᱨᱮ ᱩᱱᱠᱩ ᱫᱚ ᱫᱟᱜ ᱛᱮᱠᱚ ᱟᱹᱛᱩ ᱪᱟᱞᱟᱣ ᱮᱱᱟ᱾ ᱵᱟᱨ ᱦᱚᱲ ᱯᱟᱭᱨᱟ ᱠᱟᱛᱮ ᱜᱷᱩᱴᱩ ᱨᱮᱠᱤᱱ ᱨᱟᱠᱟᱵ ᱫᱟᱲᱮᱭᱟᱜ ᱨᱮᱦᱚᱸ ᱪᱩᱨᱠᱩ ᱦᱮᱢᱵᱨᱚᱢ ᱫᱚ ᱵᱟᱭ ᱨᱟᱠᱟᱵ ᱫᱟᱲᱮᱭᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱟᱨᱵᱚᱛᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱯᱟᱨᱵᱚᱛᱤ ᱦᱮᱢᱵᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱨᱚᱢ᱾ ᱛᱮᱦᱮᱧᱟᱜ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱞᱮᱜᱮ ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟᱹ ᱱᱤᱞᱢᱚᱱᱤ ᱦᱮᱢᱵᱽᱨᱚᱢ ᱟᱨ ᱥᱟᱨᱚ ᱦᱮᱢᱵᱽᱨᱚᱢ᱾ ᱪᱷᱟᱛᱟᱨ ᱧᱮᱞᱚᱜ ᱛᱟᱠᱚ, 16ᱴᱤ 16 ᱜᱟᱱᱰᱟ ᱮᱨ ᱛᱩᱲᱤ ᱛᱤᱞᱢᱤᱧ᱾ ᱛᱤᱨᱭᱟᱹ ᱥᱟᱰᱮ ᱛᱟᱠᱚ ᱨᱤᱞᱟᱹᱭ ᱨᱤᱞᱟᱹᱭ, ᱛᱤᱨᱭᱟᱹ ᱥᱟᱰᱮ ᱛᱟᱠᱚ ᱨᱤᱞᱟᱹᱭ ᱨᱤᱞᱟᱹᱭ᱾ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱱᱤᱭᱟᱹ ᱛᱟᱭᱚᱢ ᱯᱷᱩᱱᱩᱨᱜᱟᱹᱞ ᱟᱲᱟᱝ ᱨᱮ ᱱᱤᱛᱚᱜ ᱟᱸᱡᱚᱢ ᱛᱟᱵᱚᱱ ᱯᱮ ᱦᱩᱞᱜᱟᱹᱨᱤᱭᱟᱹ ᱥᱮᱢ ᱯᱟᱨᱜᱟᱱᱟ ᱟᱨ ᱯᱤᱭᱟᱞᱯᱩᱞ ᱞᱟᱲᱟᱣᱱᱟ ᱫᱚᱥᱟᱨ ᱦᱟᱹᱴᱤᱧ᱾ ᱞᱟᱹᱭᱫᱟᱭ ᱜᱟᱵᱨᱤᱭᱮᱞ ᱥᱚᱨᱮᱱ᱾ ᱚᱱᱟ ᱠᱚ ᱚᱠᱛᱮ ᱨᱮ ᱫᱤᱱᱟᱹᱢ ᱜᱮ ᱯᱟᱰᱮᱨ ᱠᱚᱞᱞᱟ ᱨᱮᱭᱟᱜ ᱪᱟᱹᱨᱤᱭᱟᱹ ᱠᱷᱚᱸᱰ ᱠᱷᱚᱱ ᱫᱩᱸᱜᱩᱫ ᱫᱩᱸᱜᱩᱫ ᱦᱚᱲ ᱥᱟᱢ ᱯᱟᱨᱜᱟᱱᱟ ᱴᱷᱮᱱ ᱠᱚ ᱦᱤᱡᱩᱜ ᱠᱟᱱ ᱛᱟᱦᱮᱸ ᱠᱟᱱᱟ᱾ ᱩᱱᱤ ᱫᱚ ᱦᱚᱲ ᱦᱚᱯᱚᱱ ᱠᱚᱣᱟᱜ ᱫᱩᱠ ᱟᱸᱡᱚᱢ ᱠᱟᱛᱮ ᱟᱹᱰᱤ ᱵᱷᱟᱵᱽᱱᱟᱭ ᱟᱹᱭᱠᱟᱹᱣᱮᱫ ᱠᱟᱱ ᱛᱟᱦᱮᱸ ᱠᱟᱱᱟ᱾ ᱚᱱᱟᱛᱮ ᱤᱥᱴ ᱤᱱᱰᱤᱭᱟ ᱠᱳᱢᱯᱟᱱᱤ ᱨᱮᱱ ᱥᱟᱥᱚᱱᱤᱭᱟᱹ ᱟᱨ ᱢᱟᱦᱟᱡᱚᱱ ᱠᱚ ᱵᱤᱨᱩᱫᱽ ᱨᱮ ᱞᱟᱲᱟᱣᱱᱟᱭ ᱮᱦᱚᱵ ᱠᱮᱫᱟ᱾ ᱞᱟᱲᱟᱣᱱᱟ ᱫᱚ ᱵᱩᱨᱥᱤ ᱥᱮᱸᱜᱮᱞ ᱞᱮᱠᱟ ᱢᱚᱰᱚᱜ ᱢᱚᱰᱚᱜ ᱡᱚᱞᱚᱜ ᱮᱦᱚᱵ ᱮᱱᱟ᱾ ᱱᱚᱣᱟ ᱞᱟᱲᱟᱣᱱᱟ ᱨᱮᱜᱮ ᱥᱤᱫᱟᱹ ᱠᱟᱹᱱᱦᱩ ᱪᱟᱸᱫᱽ ᱵᱷᱟᱭᱨᱚ ᱛᱟᱠᱚ ᱠᱚ ᱫᱚᱱ ᱠᱷᱟᱫᱽᱞᱮᱭᱮᱱᱟ᱾ ᱥᱤᱫᱟᱹ ᱠᱟᱹᱱᱦᱩ ᱪᱟᱸᱫᱽ ᱵᱷᱟᱭᱨᱚ ᱛᱟᱠᱚᱣᱟᱜ ᱟᱹᱭᱩᱨ ᱛᱮ 1955 ᱥᱟᱞ ᱨᱮᱭᱟᱜ 30 ᱡᱩᱱ ᱵᱷᱚᱜᱽᱱᱟᱰᱤ ᱨᱮᱭᱟᱜ ᱢᱟᱨᱟᱝ ᱴᱟᱺᱰᱤ ᱨᱮ 30,000 ᱦᱚᱲ ᱠᱚ ᱡᱟᱣᱨᱟ ᱞᱮᱱᱟ᱾ ᱚᱱᱟ ᱫᱩᱯᱲᱩᱵ ᱨᱮᱜᱮ ᱠᱚ ᱜᱚᱴᱟ ᱠᱮᱫᱟ, ᱦᱩᱞ ᱪᱷᱟᱰᱟ ᱵᱟᱧᱪᱟᱣ ᱫᱚ ᱵᱟᱹᱱᱩᱜ ᱛᱟᱵᱚᱱᱟ, ᱚᱱᱟ ᱛᱮᱵᱚᱱ ᱦᱩᱞ ᱜᱮᱭᱟ᱾ 1955 ᱥᱟᱞ ᱨᱮᱭᱟᱜ 7 ᱡᱩᱞᱟᱭ ᱯᱟᱸᱪᱠᱟᱹᱴᱷᱤᱭᱟᱹ ᱵᱟᱲᱮ ᱵᱩᱴᱟᱹ ᱞᱟᱛᱟᱨ ᱨᱮ ᱠᱮᱱᱟᱨᱟᱢ ᱵᱷᱚᱜᱚᱛ, ᱫᱤᱜᱷᱤ ᱛᱷᱟᱱᱟ ᱨᱮᱱ ᱫᱟᱨᱚᱜᱟ ᱢᱚᱦᱮᱥᱞᱟᱞ ᱫᱚᱛᱛᱚ ᱛᱟᱹᱠᱤᱱ ᱥᱟᱶᱛᱮ ᱟᱨᱦᱚᱸ 13 ᱦᱚᱲ ᱦᱚᱲᱮᱡ ᱜᱟᱫᱟᱨ ᱩᱫᱩᱜ ᱥᱟᱶ ᱥᱟᱶ ᱛᱮᱜᱮ ᱜᱚᱴᱟ ᱦᱚᱲ ᱫᱤᱥᱚᱢ ᱨᱮ ᱦᱩᱞ ᱥᱮᱸᱜᱮᱞ ᱫᱚ ᱡᱩᱞ ᱨᱟᱠᱟᱵ ᱮᱱᱟ᱾ 1955 ᱨᱮᱭᱟᱜ 16 ᱡᱩᱞᱟᱭ ᱯᱤᱭᱟᱞᱟᱯᱩᱨ ᱨᱮ ᱥᱟᱱᱛᱟᱞ ᱯᱷᱟᱹᱫ ᱥᱟᱶᱛᱮ ᱤᱥᱴ ᱤᱱᱰᱤᱭᱟ ᱠᱳᱢᱯᱟᱱᱤ ᱨᱮᱱ ᱥᱤᱯᱟᱹᱦᱤ ᱠᱚᱣᱟᱜ ᱜᱷᱟᱴᱟᱢᱟᱹᱨ ᱞᱟᱹᱲᱦᱟᱹᱭ ᱦᱩᱭᱱᱟ᱾ ᱱᱚᱣᱟ ᱞᱟᱹᱲᱦᱟᱹᱭ ᱨᱮ ᱥᱟᱢ ᱯᱟᱨᱜᱟᱱᱟ ᱫᱚ ᱯᱟᱰᱮᱨ ᱠᱚᱞᱟ ᱨᱮᱱ ᱯᱷᱟᱹᱫ ᱠᱚ ᱥᱟᱶᱛᱮᱭ ᱪᱟᱞᱟᱣ ᱞᱮᱱᱟ᱾ ᱥᱤᱫᱟᱹ ᱠᱟᱹᱱᱦᱩ ᱛᱟᱹᱠᱤᱱᱟᱜ ᱟᱹᱭᱩᱨ ᱨᱮᱜᱮ ᱞᱟᱹᱲᱦᱟᱹᱭ ᱨᱮᱫᱚᱭ ᱥᱮᱞᱮᱫ ᱞᱮᱱᱟ᱾ ᱱᱚᱣᱟ ᱞᱟᱹᱲᱦᱟᱹᱭ ᱨᱮ ᱢᱤᱫ ᱱᱟᱠᱷᱟ ᱫᱚ ᱟᱜᱼᱥᱟᱨ, ᱠᱟᱹᱯᱤ, ᱵᱚᱞᱞᱚᱝ ᱟᱨ ᱛᱟᱨᱣᱟᱲᱤ ᱟᱱᱛᱮ ᱥᱟᱱᱛᱟᱞ ᱯᱷᱟᱹᱫ ᱠᱚ ᱟᱨ ᱫᱚᱥᱟᱨ ᱱᱟᱠᱷᱟ ᱨᱮᱫᱚ ᱥᱮᱸᱜᱮᱞ ᱴᱩᱴᱤᱭᱟᱱᱛᱮ ᱤᱥᱴ ᱤᱱᱰᱤᱭᱟ ᱠᱳᱢᱯᱟᱱᱤ ᱨᱮᱱ ᱥᱤᱯᱟᱹᱦᱤ ᱠᱚ᱾ ᱧᱮᱞ ᱟᱠᱟᱫ ᱦᱚᱲ ᱜᱚᱦᱟ ᱠᱚ ᱮᱢ ᱟᱠᱟᱫᱟ ᱡᱮ ᱦᱚᱲ ᱦᱚᱯᱚᱱᱟᱜ ᱛᱮᱨᱟᱝ ᱥᱟᱨᱛᱮ ᱥᱤᱧ ᱪᱟᱸᱫᱚ ᱨᱮᱭᱟᱜ ᱨᱟᱸᱛ ᱦᱚᱸ ᱩᱢᱩᱞ ᱞᱮᱱᱟ᱾ ᱞᱟᱹᱲᱦᱟᱹᱭ ᱚᱠᱛᱮ ᱨᱮ ᱥᱟᱢ ᱯᱟᱨᱜᱟᱱᱟ ᱫᱚ ᱞᱚᱠᱷᱚᱱᱮ ᱥᱚᱞᱦᱟᱣ ᱟᱫᱮᱭᱟ, ᱟᱵᱚᱨᱮᱱ ᱯᱷᱟᱹᱫ ᱠᱚ ᱡᱮᱢᱚᱱ ᱞᱟᱹᱲᱦᱟᱹᱭ ᱟᱹᱣᱨᱤ ᱢᱩᱪᱟᱹᱫᱚᱜ ᱦᱟᱹᱵᱤᱡ ᱠᱚ ᱛᱟᱦᱮᱱ᱾ ᱤᱧᱟᱹᱜ ᱯᱟᱹᱛᱭᱟᱹᱣ ᱢᱮᱱᱟᱜᱼᱟ, ᱵᱮᱥ ᱛᱮᱵᱚᱱ ᱞᱟᱹᱲᱦᱟᱹᱭ ᱞᱮᱱᱠᱷᱟᱱ ᱛᱟᱭᱚᱢ ᱫᱟᱨᱟᱢ ᱥᱟᱨᱮᱡ ᱵᱟᱨᱮᱡ ᱠᱚᱣᱟᱜ ᱯᱚᱨᱦᱚᱣᱟᱱᱟᱜ ᱦᱩᱭᱩᱜᱼᱟ᱾ ᱯᱤᱭᱟᱞᱟᱯᱩᱨ ᱨᱮᱭᱟᱜ ᱞᱟᱹᱲᱦᱟᱹᱭ ᱨᱮ ᱥᱟᱢ ᱯᱟᱨᱜᱟᱱᱟ ᱫᱚ ᱠᱚᱠᱷᱟ ᱨᱮ ᱜᱩᱞᱤ ᱯᱟᱲᱟᱣ ᱟᱫᱮᱭᱟ ᱟᱨ ᱟᱹᱰᱤ ᱵᱮᱵᱟᱹᱲᱤᱡ ᱮ ᱜᱷᱟᱹᱞ ᱮᱱᱟ᱾ ᱟᱭᱢᱟ ᱢᱟᱭᱟᱢ ᱦᱚᱲᱢᱚ ᱠᱷᱚᱡ ᱡᱚᱨᱚᱭᱮᱱ ᱛᱟᱭᱟ ᱟᱨ ᱦᱚᱲᱢᱚ ᱟᱹᱰᱤ ᱟᱸᱴ ᱠᱚᱢᱡᱳᱨ ᱮᱱ ᱛᱟᱭ ᱛᱮ ᱢᱩᱪᱟᱹᱫ ᱨᱮ ᱞᱟᱹᱲᱦᱟᱹᱭ ᱴᱟᱺᱰᱤ ᱨᱮᱜᱮ ᱵᱮᱸᱰᱟᱣ ᱮᱱᱟ᱾ ᱪᱟᱸᱫᱽᱨᱟᱭ ᱫᱚ ᱚᱱᱟ ᱦᱚᱨ ᱛᱮᱜᱮ ᱯᱟᱞᱴᱚᱱ ᱯᱟᱸᱡᱟᱭ ᱯᱟᱨᱚᱢ ᱪᱟᱞᱟᱜ ᱠᱟᱱ ᱛᱟᱦᱮᱸ ᱠᱟᱱᱟ᱾ ᱟᱪᱠᱟ ᱜᱮ ᱟᱠᱚᱨᱮᱱ ᱯᱟᱨᱜᱟᱱᱟᱣᱟᱜ ᱜᱚᱡ ᱦᱚᱲᱢᱚᱭ ᱧᱮᱞ ᱧᱟᱢ ᱠᱮᱫ ᱠᱷᱟᱱ ᱟᱹᱰᱤ ᱟᱸᱴ ᱮ ᱵᱷᱟᱵᱽᱱᱟᱭᱮᱱᱟ᱾ ᱪᱟᱸᱫᱽᱨᱟᱭ ᱫᱚ ᱦᱟᱠᱚ ᱯᱟᱠᱚ ᱟᱡ ᱨᱮᱱ ᱥᱚᱸᱜᱮ ᱠᱚ ᱟᱱᱛᱮ ᱥᱟᱢ ᱯᱟᱨᱜᱟᱱᱟᱣᱟᱜ ᱜᱚᱡ ᱦᱚᱲᱢᱚ ᱯᱤᱭᱟᱞᱟᱯᱩᱨ ᱠᱷᱚᱱ ᱯᱟᱰᱮᱨ ᱠᱚᱞᱞᱟ ᱛᱮᱭ ᱟᱹᱜᱩ ᱠᱮᱫᱟ ᱟᱨ ᱦᱚᱲ ᱦᱚᱯᱚᱱ ᱠᱚᱣᱟᱜ ᱫᱟᱹᱥᱛᱩᱨ ᱞᱮᱠᱟᱛᱮ ᱨᱟᱯᱟᱜ ᱠᱮᱫᱟ, ᱡᱮᱢᱚᱱ ᱱᱟᱹᱭ ᱜᱟᱰᱟ ᱨᱮ ᱡᱟᱝ ᱵᱟᱦᱟ ᱠᱚ ᱵᱳᱦᱮᱞ ᱫᱟᱲᱮᱭᱟᱜ᱾ ᱯᱤᱭᱟᱞᱟᱯᱩᱨ ᱨᱮᱭᱟᱜ ᱞᱟᱹᱲᱦᱟᱹᱭ ᱨᱮ ᱥᱟᱱᱛᱟᱞ ᱯᱷᱟᱹᱫ ᱠᱚ ᱦᱟᱨᱟᱣᱮᱱ ᱨᱮᱦᱚᱸ, ᱦᱩᱞ ᱨᱮᱭᱟᱜ ᱜᱷᱚᱴᱱᱟ ᱫᱚ ᱢᱤᱫ ᱵᱟᱨ ᱠᱟᱜᱚᱡᱽ ᱠᱚᱨᱮ ᱪᱷᱟᱯᱟ ᱞᱮᱱᱟ᱾ ᱦᱩᱞ ᱦᱩᱭᱮᱱ ᱨᱮᱭᱟᱜ ᱜᱷᱚᱴᱱᱟ ᱫᱚ ᱤᱝᱞᱮᱱᱰ ᱨᱮᱱ ᱨᱟᱹᱱᱤ ᱵᱷᱤᱠᱴᱳᱨᱤᱭᱟ ᱦᱟᱹᱵᱤᱡ ᱥᱮᱴᱮᱨ ᱮᱱᱟ᱾ ᱦᱩᱞ ᱦᱩᱭᱮᱱ ᱨᱮᱭᱟᱜ ᱠᱷᱚᱵᱚᱨ ᱮ ᱵᱟᱰᱟᱭ ᱠᱮᱫ ᱠᱷᱟᱱ ᱨᱟᱹᱱᱤ ᱫᱚ ᱪᱮᱫ ᱠᱟᱨᱚᱱ ᱛᱮ ᱦᱩᱞ ᱦᱩᱭ ᱞᱮᱱᱟ, ᱚᱱᱟ ᱨᱮᱭᱟᱜ ᱥᱟᱹᱨᱤᱭᱟᱜ ᱵᱟᱰᱟᱭ ᱞᱟᱹᱜᱤᱫ ᱢᱤᱫᱴᱮᱱ ᱦᱟᱭ ᱯᱟᱣᱟᱨ ᱠᱚᱢᱤᱴᱤ ᱵᱮᱱᱟᱣ ᱨᱮᱭᱟᱜ ᱥᱚᱞᱦᱟᱭ ᱮᱢ ᱞᱮᱱᱟ᱾ ᱟᱨ ᱠᱚᱢᱤᱴᱤ ᱵᱮᱱᱟᱣ ᱮᱱᱟ᱾ ᱠᱚᱢᱤᱴᱤ ᱫᱚ ᱦᱩᱞ ᱨᱮᱭᱟᱜ ᱜᱷᱚᱴᱱᱟ ᱪᱷᱟᱱᱵᱤᱱ ᱠᱟᱛᱮᱭ ᱧᱮᱞ ᱠᱮᱫᱟ, ᱚᱱᱟ ᱦᱩᱞ ᱞᱟᱹᱜᱤᱫ ᱦᱚᱲ ᱦᱚᱯᱚᱱᱟᱜ ᱫᱚ ᱪᱮᱫ ᱫᱚᱥ ᱜᱮ ᱵᱟᱝ ᱛᱟᱦᱮᱸ ᱠᱟᱱᱟ᱾ ᱵᱤᱪᱠᱚᱢ ᱤᱥᱴ ᱤᱱᱰᱤᱭᱟ ᱠᱳᱢᱯᱟᱱᱤ ᱨᱮᱱ ᱥᱟᱥᱚᱱᱤᱭᱟᱹ ᱠᱚ ᱠᱮᱱᱟᱨᱟᱢ ᱵᱷᱚᱜᱚᱛ, ᱫᱤᱜᱷᱤ ᱛᱷᱟᱱᱟ ᱨᱮᱱ ᱫᱟᱨᱚᱜᱟ ᱢᱚᱦᱮᱥᱞᱟᱞ ᱫᱚᱛᱛᱚ ᱞᱮᱠᱟᱱ ᱦᱟᱨᱢᱟᱫᱤᱭᱟᱹ ᱠᱚᱣᱟᱜ ᱠᱚᱪᱞᱚᱱ ᱠᱷᱚᱱ ᱵᱟᱧᱪᱟᱣ ᱞᱟᱹᱜᱤᱫ ᱛᱮᱜᱮ ᱠᱚ ᱦᱩᱞ ᱞᱮᱫᱟ᱾ ᱥᱟᱱᱟᱢᱟᱜ ᱦᱩᱭ ᱟᱠᱟᱱᱟᱜ ᱨᱤᱯᱳᱨᱴ ᱚᱲᱮ ᱚᱲᱯᱟᱛ ᱚᱞ ᱠᱟᱛᱮ ᱠᱚᱢᱤᱴᱤ ᱫᱚ ᱤᱝᱞᱮᱱᱰ ᱨᱮᱱ ᱨᱟᱹᱱᱤ ᱵᱷᱤᱠᱴᱳᱨᱤᱭᱟ ᱴᱷᱮᱱᱮ ᱠᱳᱞ ᱠᱮᱫᱟ᱾ ᱚᱱᱟ ᱧᱮᱞ ᱠᱟᱛᱮ ᱨᱟᱹᱱᱤ ᱫᱚᱭ ᱜᱚᱴᱟ ᱠᱮᱫᱟ, ᱱᱩᱠᱩ ᱟᱞᱵᱩᱫᱟᱹ ᱦᱚᱲ ᱡᱮᱢᱚᱱ ᱛᱟᱭᱚᱢ ᱫᱟᱨᱟᱢ ᱮᱴᱟᱜ ᱦᱟᱯᱲᱟᱜ ᱡᱟᱹᱛ ᱴᱷᱮᱱ ᱟᱞᱚ ᱠᱚ ᱠᱚᱪᱞᱚᱱ ᱚᱪᱚᱜ, ᱚᱱᱟ ᱞᱟᱹᱜᱤᱫ ᱢᱤᱫᱴᱮᱱ ᱱᱟᱣᱟ ᱫᱤᱥᱚᱢ ᱮᱢᱟ ᱠᱚ ᱨᱮᱭᱟᱜ ᱠᱟᱛᱷᱟᱭ ᱥᱚᱫᱚᱨ ᱠᱮᱫᱟ᱾ ᱟᱨ 1955 ᱨᱮᱭᱟᱜ 12 ᱰᱤᱥᱮᱢᱵᱚᱨ ᱥᱟᱱᱛᱟᱞ ᱯᱟᱨᱜᱟᱱᱟ ᱧᱩᱛᱩᱢ ᱢᱤᱫᱴᱮᱱ ᱱᱟᱣᱟ ᱫᱤᱥᱚᱢ ᱧᱟᱢ ᱮᱱᱟ᱾ ᱥᱟᱢ ᱯᱟᱨᱜᱟᱱᱟᱣᱟᱜ ᱠᱩᱠᱢᱩ ᱫᱚ ᱵᱟᱝ ᱟᱹᱣᱲᱤᱭᱟᱜ ᱞᱮᱱᱟ, ᱥᱟᱹᱨᱤᱭᱟᱜ ᱨᱮᱜᱮ ᱯᱩᱨᱟᱹᱣ ᱮᱱᱟ᱾ ᱥᱟᱢ ᱯᱟᱨᱜᱟᱱᱟᱣᱟᱜ ᱧᱩᱛᱩᱢ ᱫᱚ ᱥᱟᱱᱛᱟᱞ ᱦᱩᱞ ᱨᱮᱭᱟᱜ ᱱᱟᱜᱟᱢ ᱨᱮ ᱯᱤᱲᱦᱤ ᱪᱮᱛᱟᱱ ᱯᱤᱲᱦᱤ ᱥᱚᱱᱟ ᱦᱚᱨᱚᱯ ᱛᱮ ᱚᱞ ᱛᱟᱦᱮᱱᱟ᱾ ᱯᱷᱩᱱᱩᱨᱜᱟᱹᱞ ᱟᱲᱟᱝ ᱨᱮ ᱟᱸᱡᱚᱢ ᱠᱮᱫ ᱛᱟᱵᱚᱱᱟᱯᱮ ᱦᱩᱞᱜᱟᱹᱨᱤᱭᱟᱹ ᱥᱟᱢ ᱯᱟᱨᱜᱟᱱᱟ ᱟᱨ ᱯᱤᱭᱟᱞᱟᱯᱩᱨ ᱞᱟᱲᱟᱣᱱᱟ ᱫᱚᱥᱟᱨ ᱦᱟᱹᱴᱤᱧ᱾ ᱞᱟᱹᱭ ᱠᱮᱫᱟᱭ ᱜᱮᱵᱨᱤᱭᱮᱞ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱯᱟᱛᱟ ᱥᱮᱨᱮᱧ, ᱥᱮᱨᱮᱧ ᱮᱫᱟᱭ ᱠᱟᱹᱱᱩᱨᱟᱢ ᱥᱚᱨᱮᱱ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱩᱨᱩ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱢᱩᱱᱥᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱟᱱᱛᱟᱲᱤ ᱥᱟᱶᱦᱮᱫ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱮᱱᱮᱢ ᱵᱟᱵᱚᱛ ᱱᱚᱵᱤᱱ ᱵᱮᱥᱨᱟ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱢᱤᱱᱚᱛᱤ ᱦᱟᱸᱥᱫᱟ ᱟᱨ ᱢᱮᱢᱨᱟᱱᱤ ᱴᱩᱰᱩ᱾ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱤᱱᱚᱛᱤ ᱦᱟᱸᱥᱫᱟ ᱟᱨ ᱢᱮᱢᱨᱟᱱᱤ ᱴᱩᱰᱩ᱾ ᱟᱠᱷᱲᱟ ᱩᱪᱷᱟᱹᱱ ᱨᱮ ᱮᱴᱠᱮᱴᱚᱬᱮ ᱦᱩᱭᱮᱱ ᱠᱷᱟᱹᱛᱤᱨ ᱟᱠᱷᱲᱟ ᱯᱟᱦᱴᱟ ᱠᱷᱚᱱ ᱫᱩᱠ ᱞᱮ ᱥᱚᱫᱚᱨ ᱮᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾